ᱱᱤᱛᱚᱜ ᱦᱟᱸᱜ ᱠᱤᱝᱯᱷᱤᱥᱚᱨ ᱢᱮᱱᱮᱡᱟᱨ ᱢᱮᱱᱫᱚ ᱱᱟᱨᱟᱱ ᱫᱟ, ᱟᱫᱚ ᱟᱡᱟᱜ ᱢᱚᱪᱟᱛᱮ ᱠᱤᱪᱷᱩ ᱞᱟᱹᱭ ᱧᱚᱜᱟ, ᱪᱮᱫ ᱞᱮᱠᱟ ᱢᱤᱴᱤᱝ ᱦᱩᱭᱱᱟ ᱟᱨ ᱱᱮᱥᱟᱜ ᱴᱤᱢ ᱵᱟᱨᱮᱛᱮ ᱪᱮᱫ ᱞᱮᱠᱟ ᱠᱮᱴᱮᱡᱚᱜᱼᱟ ᱪᱮ ᱵᱟᱭ ᱠᱮᱴᱮᱡᱚᱜᱼᱟ, ᱟᱨ ᱱᱮᱥᱟᱜ ᱴᱤᱢ ᱵᱟᱨᱮᱛᱮ ᱠᱤᱪᱷᱩ ᱟᱢ ᱞᱟᱹᱭ ᱧᱚᱜ ᱢᱮ᱾ ᱟᱨ ᱠᱚᱢᱮᱱᱴ ᱟᱹᱰᱤ ᱰᱷᱮᱨ ᱦᱤᱡᱩᱜ ᱠᱟᱱᱟ, ᱨᱚᱧᱡᱤᱛ ᱵᱚᱠᱚᱧ ᱪᱮᱫᱟᱜ ᱵᱟᱭ ᱦᱤᱡᱩᱜ ᱠᱟᱱᱟ ᱴᱟᱴᱟ ᱢᱳᱴᱚᱨ ᱯᱨᱮᱠᱴᱤᱥ? ᱟᱫᱚ ᱵᱚᱠᱚᱧ ᱢᱟᱥᱮ ᱞᱟᱹᱭ ᱧᱚᱜ ᱟᱠᱚ ᱢᱮ, ᱪᱮᱫ ᱠᱷᱟᱹᱛᱤᱨ ᱵᱟᱢ ᱥᱮᱱᱚᱜ ᱠᱟᱱᱟ? ᱟᱨ ᱪᱮᱫ ᱞᱮᱠᱟ ᱱᱚᱣᱟ ᱵᱟᱨᱥᱤᱧ ᱢᱟ ᱟᱹᱰᱤ ᱮᱥᱮᱞ ᱜᱮ ᱧᱮᱞᱮᱫ ᱢᱮ ᱫᱚ, ᱪᱮᱫ ᱠᱨᱤᱢᱮᱢ ᱞᱟᱜᱟᱣᱮᱫᱼᱟ? ᱯᱮᱱᱰᱨᱚᱞ ᱛᱮᱜᱮ ᱮᱥᱮᱞᱚᱜ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱨᱚᱵᱤᱵᱟᱨ ᱠᱟᱱᱟ, ᱛᱮᱦᱮᱧ ᱯᱨᱮᱠᱴᱤᱥ ᱦᱚᱸ ᱚᱯᱷ ᱜᱮᱭᱟ᱾ ᱛᱮᱦᱮᱧ ᱫᱚ ᱠᱩᱥᱤ ᱫᱷᱟᱨᱟ ᱵᱩᱡᱷᱟᱹᱣ ᱧᱚᱜᱚᱜ ᱠᱟᱱᱟ ᱛᱟᱵᱚᱱ᱾ ᱟᱨ ᱵᱟᱠᱷᱟᱱ ᱚᱱᱠᱟ ᱯᱨᱮᱠᱴᱤᱥ ᱛᱮ ᱞᱟᱸᱜᱟ ᱵᱩᱡᱷᱟᱹᱜ ᱠᱟᱱᱟ, ᱠᱷᱟᱹᱞᱤ ᱫᱟᱜ ᱢᱟ ᱚᱱᱮ ᱚᱱᱠᱟ ᱟᱹᱰᱤ ᱠᱮᱴᱮᱡ ᱜᱮ ᱧᱩ ᱦᱩᱭᱩᱜ ᱠᱟᱱᱟ ᱛᱟᱵᱚᱱ᱾ ᱟᱨ ᱥᱤᱛᱩᱝ ᱡᱚ ᱞᱮᱠᱟ ᱥᱤᱛᱩᱝ ᱠᱟᱱᱟ᱾ ᱟᱫᱚ ᱛᱮᱦᱮᱧ ᱫᱚ ᱨᱚᱵᱤᱵᱟᱨ ᱠᱟᱱᱟ, ᱠᱩᱥᱤ ᱫᱷᱟᱨᱟ ᱵᱩᱡᱷᱟᱹᱜ ᱠᱟᱱᱟ᱾ ᱟᱫᱚ ᱱᱤᱛᱚᱜ ᱯᱩᱨᱟᱹ ᱥᱟᱡᱟᱣ ᱥᱟᱯᱲᱟᱣ ᱠᱟᱛᱮᱫ ᱚᱰᱚᱠ ᱟᱠᱟᱱᱟᱹᱧ ᱦᱟᱛᱟ ᱥᱮᱫ ᱛᱟᱵᱚᱱ᱾ ᱟᱨ ᱚᱸᱰᱮ ᱠᱚᱲᱟ ᱠᱚ ᱱᱟᱦᱟᱜ ᱠᱚ ᱦᱤᱡᱩᱜ ᱠᱟᱱᱟ, ᱢᱤᱴᱤᱝ ᱠᱚ ᱱᱟᱦᱟᱜ ᱫᱚᱦᱚ ᱵᱟᱲᱟ ᱧᱚᱜ ᱠᱟᱱᱟ᱾ ᱪᱮᱫ ᱢᱤᱴᱤᱝ ᱫᱚᱦᱚ ᱟᱠᱟᱱᱟ ᱱᱟᱦᱟᱜ, ᱪᱮᱫ ᱞᱟᱹᱠᱛᱤ ᱠᱷᱟᱹᱛᱤᱨ ᱤᱧ ᱥᱮᱱᱚᱜ ᱠᱟᱱᱟ, ᱵᱷᱤᱰᱤᱭᱳ ᱢᱟᱫᱽᱫᱷᱚᱢ ᱛᱮ ᱱᱟᱦᱟᱜ ᱠᱚᱱᱴᱤᱱᱤᱭᱩ ᱯᱮ ᱛᱟᱦᱮᱸ ᱠᱚᱜ ᱠᱷᱟᱱ ᱢᱟ ᱱᱤᱦᱟᱹᱛ ᱜᱤᱧ ᱵᱟᱲᱟᱭ ᱦᱚᱪᱚ ᱯᱮᱭᱟ᱾ ᱟᱨ ᱱᱚᱣᱟ ᱫᱷᱟᱣ JSA league ᱫᱚ ᱱᱟᱦᱟᱜ ᱱᱚᱰᱮ ᱠᱷᱚᱱᱟᱜ ᱜᱤᱧ ᱮᱴᱮᱱᱰᱟ ᱯᱟᱞᱮᱫ, ᱟᱨ ᱱᱚᱰᱮ ᱠᱷᱚᱱᱟᱜ ᱜᱮ ᱯᱨᱮᱠᱴᱤᱥ ᱫᱚ ᱱᱟᱦᱟᱜ ᱥᱮᱱᱚᱜ ᱠᱟᱹᱱᱟᱹᱧ᱾ ᱟᱨ ᱱᱚᱣᱟ ᱡᱟᱭᱜᱟ ᱨᱮᱱᱟᱜ ᱧᱩᱛᱩᱢ ᱢᱟ ᱱᱟᱦᱟᱜ ᱞᱟᱹᱭ ᱟᱠᱟᱫ ᱯᱮᱭᱟᱹᱧ ᱜᱳᱵᱤᱱᱫᱯᱩᱨ ᱛᱟᱵᱚᱱ᱾ ᱟᱫᱚ ᱱᱚᱰᱮ ᱠᱷᱚᱱᱟᱜ ᱫᱚ ᱱᱟᱦᱟᱜ ᱦᱟᱛᱟ ᱫᱚ ᱯᱟᱠᱟᱯᱟᱠᱤ 20, 25, 30 ᱠᱤᱞᱳᱢᱤᱴᱟᱨ ᱯᱟᱠᱟᱯᱟᱠᱤ ᱦᱩᱭᱩᱜᱼᱟ ᱱᱟᱦᱟᱜ, ᱤᱧᱟᱹᱜ ᱚᱱᱩᱢᱟᱱ ᱛᱤᱧ ᱞᱟᱹᱭ ᱟᱯᱮ ᱠᱟᱱᱟ ᱛᱟᱵᱚᱱ᱾ ᱟᱨ ᱱᱚᱜᱼᱚ ᱱᱚᱝᱠᱟ ᱜᱳᱵᱤᱱᱫᱯᱩᱨ᱾ ᱟᱨ ᱡᱟᱦᱟᱸᱭ ᱡᱚᱴᱟᱣ ᱠᱚᱲᱟ ᱱᱚᱰᱮ ᱵᱟᱨ ᱦᱚᱲ ᱞᱤᱧ ᱛᱟᱦᱮᱱ ᱠᱟᱱᱟ, ᱩᱱᱤ ᱚᱲᱟᱜ ᱥᱮᱱ ᱟᱠᱟᱱᱟ ᱜᱷᱟᱴᱥᱤᱞᱟᱹ ᱥᱮᱫ ᱨᱮ ᱛᱟᱠᱚ ᱚᱲᱟᱜ᱾ ᱟᱫᱚ ᱛᱮᱦᱮᱧ ᱪᱮ ᱜᱟᱯᱟᱭ ᱦᱤᱡᱩᱜ ᱠᱟᱱᱟ᱾ ᱛᱚ ᱴᱷᱤᱠ ᱜᱮᱭᱟ ᱛᱟᱵᱚᱱ, ᱚᱰᱚᱠ ᱩᱛᱟᱹᱨ ᱞᱮᱱ ᱜᱮᱵᱚ ᱜᱳᱵᱤᱱᱫᱯᱩᱨ ᱨᱮ᱾ ᱟᱨ ᱫᱩ ᱛᱟᱞᱟ ᱵᱤᱞᱰᱤᱝ ᱠᱟᱱᱟ ᱱᱟᱦᱟᱜ, ᱱᱚᱣᱟ ᱞᱟᱛᱟᱨ ᱨᱩᱢ ᱨᱮᱜᱮ ᱱᱟᱦᱟᱜ ᱛᱟᱦᱮᱸ ᱦᱩᱭᱩᱜ ᱠᱟᱱᱟ ᱛᱟᱵᱚᱱ᱾ ᱟᱨ ᱛᱟᱵᱚᱱ ᱟᱹᱰᱤ ᱵᱟᱹᱲᱤᱭᱟᱹ ᱛᱮ ᱥᱮᱴᱮᱨ ᱦᱩᱭᱱᱟ ᱦᱟᱛᱟ, ᱟᱨ ᱚᱱᱠᱟ ᱥᱤᱛᱩᱝ ᱠᱟᱱᱟ ᱟᱹᱰᱤ ᱵᱟᱝ ᱴᱷᱤᱠ, ᱟᱨ ᱚᱱᱟ ᱞᱚᱞᱚ ᱦᱟᱣᱟ ᱢᱮᱫᱦᱟ ᱨᱮ ᱚᱱᱠᱟ ᱵᱟᱡᱟᱜ ᱠᱟᱱᱟ, ᱟᱹᱰᱤ ᱥᱚᱠᱛᱚ ᱮᱞᱟᱝ ᱠᱟᱱᱟ ᱛᱟᱵᱚᱱ, ᱟᱹᱰᱤ ᱢᱩᱥᱠᱤᱞ ᱛᱮ ᱥᱮᱴᱮᱨ ᱦᱩᱭᱱᱟ᱾ ᱟᱨ ᱛᱮᱦᱮᱧ ᱫᱩᱠ ᱨᱮᱱᱟᱜ ᱠᱟᱛᱷᱟ, ᱦᱮᱞᱢᱮᱴ ᱵᱟᱹᱧ ᱟᱹᱜᱩ ᱞᱮᱫᱟ ᱛᱟᱵᱚᱱ, ᱟᱨ ᱜᱟᱹᱰᱤ ᱛᱤᱧ ᱦᱤᱡᱩᱜ ᱠᱟᱱᱟ ᱪᱮ ᱯᱩᱨᱟᱹ ᱥᱯᱤᱰ, ᱮᱱᱠᱷᱟᱱ ᱯᱩᱨᱟᱹ ᱢᱮᱫᱦᱟ ᱨᱮᱜᱮ ᱯᱩᱨᱟᱹ ᱞᱚᱞᱚ ᱦᱟᱣᱟ, ᱢᱟᱱᱮ ᱥᱮᱸᱜᱮᱞ ᱥᱩᱨ ᱨᱮ ᱢᱮᱱᱟᱹᱧ ᱞᱮᱠᱟᱧ ᱵᱩᱡᱷᱟᱹᱣ ᱠᱮᱫᱼᱟ᱾ ᱟᱫᱚ ᱠᱚᱲᱟ ᱠᱚᱫᱚ ᱡᱚᱛᱚ ᱠᱚ ᱦᱮᱡ ᱪᱟᱵᱟ ᱟᱠᱟᱱᱟ ᱯᱟᱞᱮᱱ, ᱟᱨ ᱛᱤᱱᱟᱹᱜ ᱜᱟᱱ ᱠᱚᱲᱟ ᱵᱟᱫ ᱵᱟᱹᱠᱤ ᱵᱟᱠᱚ ᱦᱮᱡ ᱟᱠᱟᱱᱟ, ᱟᱨ ᱩᱱᱠᱩ ᱠᱚ ᱦᱮᱡ ᱮᱱ ᱠᱷᱟᱱ ᱯᱟᱞᱮᱱ ᱢᱤᱴᱤᱝ ᱥᱴᱟᱨᱴᱤᱝᱚᱜᱼᱟ᱾ ᱟᱫᱚ ᱫᱟᱫᱟ ᱡᱚᱦᱟᱨ ᱜᱮ᱾ ᱟᱨ ᱪᱮᱫ ᱞᱮᱠᱟ, ᱢᱤᱴᱤᱝ ᱪᱟᱵᱟᱭᱮᱱᱟ ᱪᱮ ᱟᱹᱣᱨᱤ ᱮᱦᱚᱵᱚᱜᱼᱟ? ᱚ, ᱦᱳᱭ, ᱤᱧ ᱢᱮᱱᱟ ᱯᱟᱞᱮ ᱢᱤᱴᱤᱝ ᱠᱚᱯᱮ ᱪᱟᱵᱟ ᱠᱮᱜᱼᱟ᱾ ᱦᱮᱸ? ᱢᱤᱴᱤᱝ ᱠᱚᱯᱮ ᱪᱟᱵᱟ ᱠᱮᱜᱼᱟ, ᱤᱧ ᱢᱮᱱᱟ ᱯᱟᱞᱮ ᱟᱹᱣᱨᱤ ᱦᱩᱭᱩᱜ ᱜᱮᱭᱟ ᱛᱚ? ᱟᱹᱣᱨᱤ ᱦᱩᱭᱩᱜᱼᱟ, ᱟᱯᱮ ᱥᱮᱫ ᱛᱟᱺᱜᱤ ᱯᱮ, ᱟᱨ ᱵᱟᱨ ᱯᱮ ᱦᱚᱲ ᱚᱱᱟ ᱤᱫᱤ ᱛᱮᱜᱮ ᱱᱟᱦᱟᱜ ᱟᱹᱣᱨᱤ ᱞᱮ ᱮᱦᱚᱵᱟ᱾ ᱟᱪᱪᱷᱟ, ᱟᱪᱪᱷᱟ, ᱢᱤᱴᱤᱝ ᱪᱟᱵᱟ ᱞᱮᱱᱠᱷᱟᱱ ᱵᱚ ᱞᱟᱹᱭ ᱟᱠᱚᱣᱟ ᱪᱮᱫ ᱢᱤᱴᱤᱝ ᱦᱮᱱᱟᱜᱼᱟ᱾ ᱱᱤᱛᱚᱜ ᱢᱟᱲᱟᱝ ᱨᱮ ᱴᱷᱤᱠ ᱜᱮᱭᱟ, ᱱᱟᱦᱟᱜ ᱞᱟᱹᱭ ᱟᱠᱚᱣᱟ ᱵᱚᱱ ᱱᱟᱦᱟᱜ᱾ ᱦᱳᱭ᱾ ᱟᱫᱚ ᱴᱷᱤᱠ ᱜᱮᱭᱟ ᱛᱟᱵᱚᱱ, ᱢᱤᱴᱤᱝ ᱱᱟᱦᱟᱜ ᱵᱟᱞᱮ ᱴᱷᱟᱹᱣᱠᱟᱹ ᱟᱠᱟᱫᱼᱟ, ᱢᱤᱴᱤᱝ ᱞᱮ ᱴᱷᱟᱹᱣᱠᱟᱹ ᱞᱮᱠᱷᱟᱱ ᱱᱟᱦᱟᱜ ᱱᱤᱦᱟᱹᱛ ᱵᱷᱤᱰᱤᱭᱳ ᱢᱟᱫᱽᱫᱷᱚᱢ ᱛᱮ ᱱᱟᱦᱟᱜ ᱞᱮ ᱵᱟᱲᱟᱭ ᱦᱚᱪᱚ ᱯᱮᱭᱟ᱾ ᱟᱨ ᱠᱚᱲᱟ ᱢᱟ ᱱᱟᱦᱟᱜ ᱱᱚᱣᱟ ᱢᱟ ᱰᱮᱨᱟ ᱢᱟᱯᱮ ᱵᱟᱲᱟᱭ ᱜᱮᱭᱟ, ᱠᱤᱝᱯᱷᱤᱥᱚᱨ ᱰᱮᱨᱟ ᱠᱟᱱᱟ, ᱟᱨ ᱡᱟᱭᱜᱟ ᱨᱮᱱᱟᱜ ᱧᱩᱛᱩᱢ ᱦᱟᱛᱟ᱾ ᱟᱨ ᱚᱰᱚᱠ ᱞᱮᱱᱟᱹᱧ ᱛᱟᱦᱮᱸᱫ 10:17 ᱨᱮ ᱪᱮ ᱛᱤᱱᱨᱤᱧ ᱚᱰᱚᱠ ᱞᱮᱱᱟ, ᱱᱤᱛᱚᱜ ᱥᱟᱰᱮᱭᱮᱱᱟ ᱴᱟᱭᱤᱢ 12ᱴᱟ, 12ᱴᱟ ᱥᱟᱰᱮᱭᱮᱱᱟ ᱟᱨ ᱤᱧᱦᱚᱸ ᱦᱚᱨᱚᱵᱚᱨᱚ ᱵᱟᱹᱧ ᱦᱤᱡᱩᱜ ᱠᱟᱱᱟ ᱛᱟᱵᱚᱱ, ᱟᱨ ᱞᱚᱞᱚ ᱥᱤᱛᱩᱝ ᱛᱮ ᱦᱚᱨᱚᱵᱚᱨᱚ ᱦᱤᱡᱩᱜ ᱦᱚᱸ ᱵᱟᱭ ᱜᱟᱱᱚᱜ ᱠᱟᱱᱟ᱾ ᱟᱨ ᱛᱟᱵᱚᱱ ᱛᱮᱦᱮᱧ ᱫᱚ ᱚᱱᱟ ᱢᱤᱴᱤᱝ ᱢᱟᱲᱟᱝ ᱨᱮ ᱯᱩᱨᱟᱹ ᱥᱯᱮᱥᱟᱞ ᱡᱤᱞ ᱵᱮᱱᱟᱣ ᱟᱠᱟᱱᱟ, ᱟᱨ ᱱᱚᱣᱟ ᱡᱤᱞ ᱨᱮᱱᱟᱜ ᱧᱩᱛᱩᱢ ᱫᱚ ᱵᱟᱹᱧ ᱞᱟᱹᱭᱮᱫᱼᱟ ᱛᱟᱵᱚᱱ ᱪᱮᱫ ᱡᱤᱞ ᱠᱟᱱᱟ ᱢᱮᱱᱛᱮ, ᱟᱫᱚ ᱟᱯᱮ ᱠᱚᱢᱮᱱᱴ ᱛᱮ ᱞᱟᱹᱭ ᱯᱮ ᱪᱮᱫ ᱞᱮᱠᱟ, ᱪᱮᱫ ᱡᱤᱞ ᱞᱮᱠᱟ ᱯᱮ ᱧᱮᱞᱟ, ᱢᱮᱨᱚᱢ ᱡᱤᱞ ᱪᱮ ᱠᱟᱹᱥᱤ ᱡᱤᱞ ᱪᱮ ᱵᱚᱭᱞᱚᱨ ᱡᱤᱞ ᱪᱮ ᱰᱟᱹᱝᱨᱤ ᱡᱤᱞ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ᱾ ᱟᱨ ᱜᱷᱚᱱᱚ ᱫᱟ, ᱚᱱᱟ ᱵᱤᱞᱟᱹᱛᱤ ᱪᱮᱠᱟᱭ ᱞᱟᱹᱜᱤᱫ? ᱱᱚᱣᱟ ᱢᱚᱴᱚᱨ ᱨᱮ ᱵᱚ ᱢᱮᱥᱟᱭᱟ ᱥᱮ᱾ ᱚᱠᱟ, ᱱᱚᱣᱟ ᱱᱮᱰᱮ ᱵᱚ ᱢᱮᱥᱟᱭᱟ? ᱦᱳᱭ, ᱦᱳᱭ᱾ ᱟᱫᱚ ᱢᱮᱥᱟᱭ ᱠᱷᱟᱱ ᱪᱮᱦᱨᱟ ᱥᱤᱵᱤᱞᱟ ᱪᱮ ᱵᱟᱝ? ᱥᱤᱵᱤᱞ ᱜᱮᱭᱟ, ᱟᱹᱰᱤ ᱵᱟᱵᱟ, ᱦᱟᱱᱛᱮ ᱦᱚᱸ ᱢᱮᱱᱟᱜ ᱜᱮᱭᱟ᱾ ᱟᱪᱪᱷᱟ, ᱱᱚᱣᱟ ᱫᱚ ᱪᱮᱫ ᱡᱤᱞ ᱠᱟᱱᱟ? ᱧᱮᱞ ᱢᱮ᱾ ᱟᱫᱚ ᱦᱮᱸ? ᱧᱮᱞ ᱢᱮ, ᱟᱢ ᱜᱮ ᱧᱮᱞ ᱢᱮ᱾ ᱞᱟᱹᱭ ᱯᱮ ᱛᱟᱵᱚᱱ, ᱱᱚᱣᱟ ᱪᱮᱫ ᱡᱤᱞ ᱠᱟᱱᱟ? ᱠᱚᱢᱮᱱᱴ ᱛᱮ ᱱᱟᱦᱟᱜ ᱞᱟᱹᱭ ᱯᱮ, ᱱᱚᱣᱟ ᱪᱮᱫ ᱡᱤᱞ ᱠᱟᱱᱟ ᱟᱨ ᱱᱚᱣᱟ ᱪᱮᱫ ᱡᱤᱞ ᱠᱟᱱᱟ ᱱᱟᱦᱟᱜ ᱞᱟᱹᱭ ᱯᱮ᱾ ᱟᱨ ᱛᱮᱦᱮᱧ ᱫᱚ ᱢᱤᱴᱤᱝ ᱦᱤᱥᱟᱹᱵ ᱛᱮ ᱯᱟᱞᱮ ᱟᱹᱰᱤ ᱰᱷᱮᱨ ᱡᱤᱞ ᱠᱚᱨᱟᱣᱮᱱᱟ᱾ ᱫᱟᱫᱟ, ᱛᱮᱦᱮᱧ ᱫᱚᱢ ᱡᱚᱢ ᱡᱷᱟᱲᱟ ᱦᱚᱪᱚ ᱞᱮᱭᱟ ᱪᱮ ᱩᱱᱟᱹᱜ ᱰᱷᱮᱨ ᱡᱤᱞ ᱫᱚ? ᱦᱮᱸ? ᱟᱨ ᱱᱚᱣᱟ ᱥᱟᱹᱨᱫᱤ ᱥᱤᱛᱩᱝ ᱨᱮᱢ ᱡᱷᱟᱲᱟ ᱦᱚᱪᱚ ᱞᱮᱭᱟ, ᱡᱟᱦᱟᱸ ᱵᱩᱡᱷᱟᱹᱜ ᱠᱟᱱᱟ᱾ ᱱᱤᱛᱚᱜ ᱫᱚ ᱱᱟᱦᱟᱜ ᱛᱟᱵᱚᱱ ᱵᱷᱤᱛᱟᱹᱨ ᱚᱲᱟᱜ ᱨᱩᱢ ᱠᱟᱹᱴᱤᱡ ᱵᱚᱞᱚ ᱧᱚᱜ ᱦᱩᱭᱩᱜ ᱠᱟᱱᱟ, ᱟᱹᱰᱤ ᱫᱤᱱ ᱯᱚᱨᱮ ᱵᱚᱞᱚ ᱦᱩᱭᱩᱜ ᱠᱟᱱᱟ ᱱᱚᱣᱟ ᱦᱟᱛᱟ ᱨᱩᱢ ᱦᱚᱸ᱾ ᱟᱨ ᱵᱩᱫᱷᱮ ᱫᱟ ᱠᱟᱱᱟᱭ, ᱵᱩᱫᱷᱮ ᱫᱟ, ᱟᱹᱰᱤ ᱢᱟᱲᱟᱝ ᱨᱮ ᱛᱮᱦᱮᱧ ᱫᱚ ᱯᱷᱟᱥᱴ ᱨᱮᱢ ᱥᱮᱴᱮᱨ ᱟᱠᱟᱱᱟ, ᱯᱷᱟᱥᱴ ᱨᱮ ᱯᱨᱮᱡᱮᱱᱴ ᱮᱢ ᱯᱚᱠᱟᱣ ᱠᱟᱜᱼᱟ᱾ ᱟᱪᱪᱷᱟ, ᱟᱨ ᱛᱮᱦᱮᱧ ᱡᱚᱛᱚ ᱠᱷᱚᱱᱟᱜ ᱡᱟᱱᱮ ᱢᱟᱱᱮ ᱠᱷᱤᱞᱟᱲᱤ ᱢᱮᱱᱫᱚ ᱵᱤᱡᱚᱭ ᱵᱚᱠᱚᱧ ᱵᱚᱱ ᱧᱮᱞ ᱧᱚᱜ ᱜᱮᱭᱟ᱾ ᱡᱟᱱᱮ ᱢᱟᱱᱮ ᱠᱷᱤᱞᱟᱲᱤ ᱢᱮᱱᱫᱚ ᱵᱤᱡᱚᱭ ᱦᱮᱢᱵᱨᱚᱢ, 10 ᱱᱚᱢᱵᱚᱨ ᱠᱷᱤᱞᱟᱲᱤ, ᱜᱳᱞ ᱫᱟᱜᱽᱱᱮ ᱣᱟᱞᱟ ᱯᱞᱮᱭᱟᱨ᱾ ᱟᱨ ᱵᱤᱡᱚᱭ ᱵᱚᱠᱚᱧ ᱪᱮᱫ ᱞᱮᱠᱟ? ᱦᱮᱸ? ᱱᱤᱝᱠᱟᱹ ᱜᱮ, ᱥᱟᱱᱟᱢ ᱠᱚ ᱡᱚᱦᱟᱨ᱾ ᱟᱨ ᱦᱤᱡᱩᱜ ᱠᱟᱱᱟᱢ ᱟᱹᱰᱤ ᱫᱤᱱ ᱯᱚᱨᱮ᱾ ᱟᱨ ᱪᱮᱫ ᱞᱮᱠᱟ ᱱᱚᱣᱟ ᱵᱟᱨᱥᱤᱧ ᱢᱟ ᱟᱹᱰᱤ ᱮᱥᱮᱞ ᱜᱮ ᱧᱮᱞᱮᱫ ᱢᱮ ᱫᱚ, ᱪᱮᱫ ᱠᱨᱤᱢᱮᱢ ᱞᱟᱜᱟᱣᱮᱫᱼᱟ? ᱯᱮᱱᱰᱨᱚᱢ ᱛᱮᱜᱮ ᱮᱥᱮᱞᱚᱜ ᱠᱟᱱᱟ᱾ ᱯᱮᱱᱰᱨᱚᱢ ᱯᱞᱟᱥ? ᱯᱮᱱᱰᱨᱚᱢ ᱯᱞᱟᱥ ᱛᱮᱜᱮ᱾ ᱯᱮᱱᱰᱨᱚᱢ ᱯᱞᱟᱥ ᱛᱮᱜᱮ ᱮᱥᱮᱞ ᱠᱟᱱᱟ ᱵᱟᱝ? ᱢᱮᱱᱟ ᱠᱚ ᱱᱩᱭ ᱠᱚᱲᱟ ᱫᱚ ᱱᱟᱜ ᱟᱹᱰᱤ ᱮᱥᱮᱞᱟ, ᱱᱩᱭ ᱫᱚᱵᱚ ᱠᱩᱥᱤᱭᱟᱭ ᱜᱮᱭᱟ, ᱚᱱᱠᱟᱭᱟᱠᱚ ᱵᱟᱪᱮ? ᱮᱥᱮᱞ ᱤᱧ ᱪᱮᱥᱴᱟ ᱟᱠᱟᱫᱟ᱾ ᱟᱨ ᱵᱚᱠᱚᱧ ᱫᱟᱠᱟᱢ ᱡᱚᱢ ᱠᱮᱜᱼᱟ? ᱟᱨ ᱢᱟᱰᱨᱩᱥ ᱵᱚᱠᱚᱧ? ᱯᱮᱦᱪᱟᱱ ᱵᱷᱤ ᱱᱟᱦᱤ ᱨᱟᱦᱮ ᱦᱳ ᱦᱟᱢ ᱠᱳ ᱛᱳ᱾ ᱟᱨ ᱟᱹᱰᱤ ᱡᱳᱨᱮᱢ ᱯᱷᱨᱮᱥ ᱮᱱ ᱫᱚ, ᱯᱩᱨᱟᱹ ᱟᱢ ᱯᱷᱨᱮᱥ᱾ ᱟᱨ ᱟᱹᱰᱤ ᱢᱟᱲᱟᱝ ᱨᱮᱢ ᱥᱮᱴᱮᱨ ᱟᱠᱟᱱᱟ ᱛᱮᱦᱮᱧ, ᱵᱟ ᱡᱟᱦᱟᱸ ᱵᱩᱡᱷᱟᱹᱜ ᱠᱟᱱᱟ, ᱤᱧ ᱜᱮ ᱞᱮᱴ᱾ ᱟᱨ ᱜᱚᱨᱟ ᱫᱟᱫᱟ? ᱡᱚᱛᱚ ᱠᱷᱚᱱᱟᱜ ᱯᱷᱟᱥᱴ ᱨᱮ ᱟᱹᱞᱤᱧ᱾ ᱚᱠᱚᱭ, ᱟᱢ ᱟᱨ ᱵᱚᱠᱚᱧ? ᱟᱪᱪᱷᱟ᱾ ᱟᱨ ᱜᱚᱨᱟ ᱫᱟᱫᱟ? ᱡᱚᱛᱚ ᱠᱷᱚᱱᱟᱜ ᱞᱟᱥᱴ, ᱟᱢ ᱠᱷᱚᱱᱟᱜ ᱯᱷᱟᱥᱴ᱾ ᱟᱪᱪᱷᱟ᱾ A few moments later. ᱟᱨ ᱛᱟᱵᱚᱱ ᱯᱩᱨᱟᱹᱯᱩᱨᱤ ᱡᱚᱢ ᱵᱟᱲᱟ ᱠᱚᱫᱚ ᱯᱩᱨᱟᱹ ᱠᱚᱢᱯᱞᱤᱴ ᱩᱛᱟᱹᱨ ᱦᱩᱭᱱᱟ᱾ ᱡᱟᱦᱟᱸ ᱛᱤᱱᱟᱹᱜ ᱯᱞᱮᱭᱟᱨ ᱠᱚ ᱦᱮᱡ ᱞᱮᱱᱟ, ᱯᱩᱨᱟᱹ ᱡᱚᱢ ᱵᱟᱲᱟ ᱠᱚᱫᱚᱞᱮ ᱪᱷᱤᱸᱰᱟᱹᱣ ᱠᱮᱜᱼᱟ᱾ ᱟᱨ ᱡᱟᱦᱟᱸ ᱛᱤᱱᱟᱹᱜ ᱟᱞᱮ ᱠᱟᱛᱷᱟ ᱛᱟᱦᱮᱸ ᱞᱮᱱᱟ ᱦᱟᱸᱜ ᱧᱟᱯᱟᱢ ᱢᱤᱫ ᱠᱟᱛᱮ, ᱚᱱᱟ ᱜᱟᱯᱟᱞᱢᱟᱨᱟᱣ ᱦᱚᱸ ᱯᱩᱨᱟᱹᱯᱩᱨᱤ ᱪᱷᱤᱸᱰᱟᱹᱣ ᱮᱱᱟ᱾ ᱟᱨ ᱵᱚᱠᱚᱧ ᱚᱱᱠᱟᱭ ᱡᱚᱢ ᱠᱟᱫᱟ, ᱢᱟᱱᱮ ᱯᱩᱨᱟᱹ ᱠᱮᱴᱮᱡ, ᱢᱟᱱᱮ ᱞᱟᱡ ᱯᱮᱨᱮᱡ ᱫᱚ ᱢᱟᱱᱮ ᱱᱟᱹᱲᱤ ᱵᱷᱩᱜ ᱫᱚ ᱥᱮᱴᱮᱨ ᱠᱟᱱᱟ, ᱵᱟᱪᱮ ᱵᱚᱠᱚᱧ? ᱦᱳᱭ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱦᱟᱸᱰᱮ ᱦᱟᱱᱛᱮ ᱨᱮ ᱢᱮᱱᱟᱜ ᱠᱚᱣᱟ, ᱟᱨ ᱢᱤᱫᱴᱟᱝ ᱨᱩᱢ ᱨᱮ ᱫᱩᱲᱩᱵ ᱡᱤᱨᱟᱹᱣ ᱠᱟᱱᱟ ᱠᱚ᱾ ᱱᱤᱛᱚᱜ ᱥᱟᱹᱨᱫᱤ ᱥᱤᱛᱩᱝ ᱢᱟᱱᱮ ᱨᱟᱲᱮᱡ ᱧᱚᱜ ᱦᱚᱪᱚᱣᱟᱜ ᱠᱟᱱᱟᱞᱮ, ᱤᱱᱟᱹ ᱯᱚᱨ ᱱᱟᱦᱟᱜ ᱞᱮ ᱡᱮ ᱡᱟᱦᱟᱨᱚᱜᱼᱟ᱾ ᱟᱫᱚ ᱱᱤᱛᱚᱜ ᱱᱟᱦᱟᱜ ᱠᱤᱝᱯᱷᱤᱥᱟᱨ ᱢᱮᱱᱮᱡᱟᱨ ᱢᱮᱱᱫᱚ ᱱᱟᱨᱟᱱ ᱫᱟ, ᱟᱫᱚ ᱟᱡᱟᱜ ᱢᱚᱪᱟᱛᱮ ᱠᱤᱪᱷᱩ ᱞᱟᱹᱭ ᱧᱚᱜᱟ, ᱪᱮᱫ ᱞᱮᱠᱟ ᱢᱤᱴᱤᱝ ᱦᱩᱭᱱᱟ ᱟᱨ ᱱᱮᱥᱟᱜ ᱴᱤᱢ ᱵᱟᱨᱮᱛᱮ ᱪᱮᱫ ᱞᱮᱠᱟ ᱠᱮᱴᱮᱡᱚᱜᱼᱟ ᱪᱮ ᱵᱟᱭ ᱠᱮᱴᱮᱡᱚᱜᱼᱟ, ᱟᱨ ᱱᱮᱥᱟᱜ ᱴᱤᱢ ᱵᱟᱨᱮᱛᱮ ᱠᱤᱪᱷᱩ ᱟᱢ ᱞᱟᱹᱭ ᱧᱚᱜ ᱢᱮ, ᱟᱨ ᱯᱟᱵᱽᱞᱤᱠ ᱠᱟᱹᱴᱤᱡ ᱵᱟᱲᱟᱭ ᱧᱚᱜ ᱦᱚᱪᱚ ᱢᱮ ᱡᱮ ᱪᱮᱫ ᱠᱚ ᱢᱤᱴᱤᱝ ᱦᱩᱭᱱᱟ ᱢᱮᱱᱛᱮ᱾ ᱟᱪᱪᱷᱟ, ᱴᱷᱤᱠ ᱜᱮᱭᱟ᱾ ᱚᱠᱚᱭ ᱛᱮᱦᱮᱧᱟᱜ ᱜᱟᱞᱢᱟᱨᱟᱣ ᱢᱟ ᱱᱟᱦᱟᱜ ᱡᱮᱛᱮ ᱠᱚᱲᱟ ᱜᱤᱧ ᱦᱚᱦᱚᱣᱟᱫ ᱯᱮᱭᱟ ᱛᱟᱦᱮᱱᱚᱜ, ᱟᱫᱚ ᱤᱧ ᱢᱟ ᱱᱟᱦᱟᱜ ᱱᱚᱣᱟ ᱞᱟᱹᱜᱤᱫ ᱜᱤᱧ ᱦᱚᱦᱚ ᱞᱮᱫ ᱯᱮᱭᱟ ᱡᱮ ᱱᱮᱥᱟᱜ 2024 ᱨᱮ ᱪᱮᱫ ᱞᱮᱠᱟ ᱴᱤᱢ ᱵᱚᱱ ᱵᱮᱱᱟᱣᱮᱫᱼᱟ, ᱪᱮᱫ ᱞᱮᱠᱟ ᱵᱚᱱ ᱠᱮᱴᱮᱡᱮᱜᱼᱟ, ᱦᱮᱸ ᱥᱮ, ᱚᱱᱟ ᱵᱟᱵᱚᱫ ᱛᱮᱜᱮ ᱱᱟᱦᱟᱜ᱾ ᱟᱨ ᱟᱫᱚ ᱡᱮᱛᱮ ᱠᱚᱲᱟ ᱠᱚᱠᱚ ᱠᱚ ᱥᱮᱴᱮᱨ ᱢᱤᱫ ᱞᱮᱱ ᱜᱮᱭᱟ, ᱟᱨ ᱵᱟᱨᱭᱟ ᱯᱮᱭᱟ ᱱᱟᱦᱟᱜ ᱵᱟᱠᱚ ᱥᱮᱴᱮᱨ ᱞᱮᱱᱟ᱾ ᱟᱫᱚ ᱩᱱᱠᱩ ᱦᱚᱸ ᱪᱚᱞᱚ ᱴᱷᱤᱠ ᱜᱮᱭᱟ, ᱵᱟᱠᱚ ᱦᱮᱡ ᱫᱟᱲᱮᱭᱟᱜᱼᱟ, ᱦᱟᱱᱟ ᱱᱚᱣᱟ ᱠᱟᱹᱢᱤ ᱢᱟ ᱛᱟᱦᱮᱱ ᱜᱮᱭᱟ᱾ ᱦᱳᱭ ᱛᱚ᱾ ᱟᱫᱚ ᱱᱚᱣᱟ ᱜᱮᱞᱟᱝ ᱞᱟᱹᱭ ᱠᱚᱣᱟ ᱡᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱡᱮ ᱛᱮᱦᱮᱧ ᱫᱚ ᱱᱚᱣᱟ ᱞᱟᱹᱜᱤᱫ ᱱᱟᱦᱟᱜ ᱞᱮ ᱤᱭᱟᱹ ᱞᱟ ᱡᱮ ᱢᱟᱱᱮ ᱱᱤᱭᱟᱹ ᱥᱤᱡᱮᱱᱟᱜ 2024 ᱨᱮᱱᱟᱜ ᱚᱠᱟ ᱞᱮᱠᱟᱛᱮ ᱴᱤᱢ ᱞᱮ ᱢᱟᱱᱮ ᱵᱮᱥ ᱢᱟᱱᱮ ᱠᱮᱴᱮᱡᱮᱜᱼᱟ ᱱᱟᱦᱟᱜ, ᱟᱨ ᱚᱠᱟ ᱞᱮᱠᱟᱛᱮ ᱢᱟᱱᱮ ᱡᱮᱛᱮ ᱠᱚᱲᱟ ᱞᱮ ᱢᱟᱱᱮ ᱤᱭᱩᱱᱤᱴ ᱢᱟᱱᱮ ᱱᱤᱭᱟᱹ ᱵᱟᱨ ᱫᱚ ᱟᱹᱰᱤ ᱵᱮᱥ ᱢᱟᱱᱮ ᱯᱟᱨᱯᱷᱚᱨᱢᱮᱱᱥ ᱞᱮ ᱮᱢ, ᱢᱟᱱᱮ ᱜᱚᱴᱟ ᱡᱟᱭᱜᱟ ᱠᱷᱚᱱᱟᱜ ᱯᱟᱨᱯᱷᱚᱨᱢᱮᱱᱥ ᱞᱮ ᱨᱮᱡᱟᱞᱴ ᱞᱮ ᱫᱮᱠᱷᱟᱣᱟ ᱢᱮᱱᱛᱮ ᱱᱟᱜ ᱵᱟᱨᱮ ᱛᱮᱜᱮ ᱱᱟᱦᱟᱜ ᱞᱮ ᱱᱤᱭᱟᱹ ᱵᱟᱨ ᱨᱮᱱᱟᱜ ᱫᱩᱯᱲᱩᱵ ᱦᱩᱭ ᱞᱮᱱᱟ᱾ ᱥᱮ ᱪᱮᱫ? ᱦᱳᱭ, ᱦᱳᱭ, ᱦᱳᱭ᱾ ᱟᱫᱚ ᱚᱱᱟ ᱨᱮᱱᱟᱜ ᱜᱮ ᱱᱟᱦᱟᱜ ᱞᱮ ᱵᱟᱲᱟᱭ ᱦᱚᱪᱚ ᱯᱮᱭᱟ, ᱟᱨ ᱡᱟᱦᱟᱸ ᱡᱮ ᱪᱚᱞᱚ ᱮᱱᱠᱷᱟᱱ ᱜᱟᱯᱟ ᱢᱮᱭᱟᱝ ᱠᱷᱚᱱᱟᱜ ᱢᱟᱱᱮ ᱯᱨᱮᱠᱴᱤᱥ ᱢᱟ ᱠᱤᱪᱷᱩ ᱠᱚᱲᱟ ᱠᱚᱠᱚ ᱯᱨᱮᱠᱴᱤᱥᱮᱫ ᱜᱮᱭᱟ, ᱟᱨ ᱜᱟᱯᱟ ᱢᱮᱭᱟᱝ ᱠᱷᱚᱱᱟᱜ ᱯᱩᱨᱟᱹ ᱡᱚᱵᱚᱨᱡᱚᱥᱛ ᱱᱟᱜ ᱯᱨᱮᱠᱴᱤᱥ ᱥᱴᱟᱨᱴᱚᱜ ᱠᱟᱱᱟ ᱛᱟᱞᱮ ᱟᱞᱮᱭᱟᱜ, ᱥᱮ ᱵᱟᱝ? ᱦᱳᱭ, ᱟᱨ ᱱᱤᱛᱚᱜ ᱢᱟ ᱱᱟᱦᱟᱜ ᱚᱯᱷ ᱥᱤᱡᱮᱱ ᱠᱟᱱᱟ ᱛᱟᱵᱚᱱ, ᱟᱨ ᱱᱤᱛᱚᱜ ᱜᱮ ᱱᱟᱦᱟᱜ ᱡᱟᱦᱟᱸ ᱯᱨᱮᱠᱴᱤᱥ ᱨᱮᱱᱟᱜ ᱥᱚᱢᱚᱭ ᱫᱚ, ᱟᱨ ᱯᱨᱮᱠᱴᱤᱥ ᱥᱚᱢᱚᱭ ᱫᱚ ᱱᱟᱦᱟᱜ ᱵᱟᱭ ᱧᱟᱢᱚᱜᱼᱟ ᱢᱮᱪ ᱠᱚ ᱥᱮᱴᱮᱨ ᱞᱮᱱᱠᱷᱟᱱ᱾ ᱟᱫᱚ ᱚᱱᱟ ᱦᱤᱥᱟᱹᱵ ᱛᱮ ᱱᱟᱦᱟᱜ ᱱᱚᱣᱟ ᱱᱮᱥᱟᱜ ᱴᱤᱢ ᱠᱮᱴᱮᱡ ᱠᱷᱟᱹᱛᱤᱨ ᱛᱮ ᱱᱟᱦᱟᱜ ᱯᱨᱮᱠᱴᱤᱥ ᱦᱚᱸ ᱠᱩᱨᱩᱢᱩᱴᱩ ᱪᱷᱩᱴᱟᱹᱣ, ᱟᱨ ᱡᱮᱢᱚᱱ ᱦᱮᱨᱟᱣ ᱫᱟᱲᱮ ᱢᱟ ᱢᱮᱱᱟᱜ ᱜᱮᱭᱟ ᱵᱚᱞ ᱮᱱᱮᱡ ᱨᱮᱢᱟ, ᱛᱚ ᱵᱮᱥ ᱠᱷᱮᱞ ᱠᱟᱛᱮᱢ ᱦᱮᱨᱟᱜ ᱠᱷᱟᱱ ᱢᱟ ᱚᱱᱟ ᱢᱟ ᱵᱟᱫᱷᱟ ᱵᱟᱭ ᱵᱩᱡᱷᱟᱹᱜᱼᱟ᱾ ᱟᱫᱚ ᱟᱹᱛᱷᱟᱹᱲᱤᱢ ᱠᱷᱮᱞ ᱦᱚᱸᱢ ᱠᱷᱮᱞ ᱜᱤᱰᱤ ᱠᱟᱜᱼᱟ, ᱫᱤᱥᱚᱢ ᱦᱚᱲ ᱥᱟᱢᱱᱟ ᱨᱮ ᱞᱟᱡᱟᱣ ᱯᱟᱲᱟ ᱦᱚᱸ ᱵᱩᱡᱷᱟᱹᱜᱼᱟ᱾ ᱠᱷᱮᱞᱟ ᱢᱟᱱᱮ ᱠᱤᱪᱷᱤ ᱡᱟᱦᱟᱸ ᱛᱤᱱᱟᱹᱜ ᱵᱮᱥ ᱯᱞᱮᱭᱟᱨ ᱦᱚᱸᱠᱚ ᱦᱮᱨᱟᱜ ᱠᱟᱱ ᱜᱮᱭᱟ, ᱦᱮᱨᱟᱜ ᱫᱟᱲᱮ ᱫᱚ ᱛᱟᱦᱮᱱ ᱠᱟᱱ ᱜᱮᱭᱟ᱾ ᱛᱚ ᱵᱮᱥ ᱠᱷᱮᱞ ᱠᱟᱛᱮᱢ ᱦᱮᱨᱟᱜ ᱢᱮ, ᱚᱱᱟ ᱫᱚ ᱠᱤᱪᱷᱤ ᱚᱱᱠᱟ ᱟᱹᱲᱤᱥ ᱵᱟᱭ ᱵᱩᱡᱷᱟᱹᱜᱼᱟ᱾ ᱟᱫᱚ ᱱᱮᱥᱟᱜ ᱢᱟᱱᱮ ᱡᱟᱦᱟᱸ ᱞᱮᱠᱟᱛᱮ ᱴᱤᱢ ᱨᱮᱡᱟᱞᱴ ᱫᱚᱨᱠᱟᱨ ᱟᱨ ᱯᱞᱮᱭᱟᱨ ᱠᱚ ᱱᱮᱥ ᱡᱟᱦᱟᱸ ᱞᱮᱠᱟᱛᱮ ᱠᱮᱴᱮᱡ ᱫᱚᱨᱠᱟᱨ, ᱚᱱᱟ ᱦᱤᱥᱟᱹᱵ ᱛᱮ ᱱᱟᱦᱟᱜ ᱛᱮᱦᱮᱧ ᱠᱟᱛᱷᱟ ᱢᱤᱫ ᱫᱚ ᱦᱩᱭᱱᱟ᱾ ᱟᱫᱚ ᱱᱟᱨᱟᱱ ᱫᱟ ᱜᱮ ᱱᱟᱦᱟᱜ ᱢᱮᱱᱮᱡᱟᱨ ᱢᱟ, ᱟᱫᱚ ᱱᱚᱣᱟ ᱫᱷᱟᱣ ᱯᱩᱨᱟᱹ ᱴᱷᱟᱹᱣᱠᱟᱹ ᱜᱮ ᱴᱤᱢ ᱠᱮᱴᱮᱡ ᱩᱛᱟᱹᱨᱚᱜ ᱜᱮᱭᱟ ᱛᱚ᱾ ᱟᱫᱚ ᱚᱱᱟ ᱜᱮ ᱱᱟᱦᱟᱜ ᱵᱚᱠᱚᱧ, ᱚᱱᱟ ᱜᱮ ᱱᱟᱦᱟᱜ ᱡᱟᱦᱟᱸ ᱛᱤᱱᱟᱹᱜ ᱠᱷᱚᱱᱟᱜ ᱵᱮᱥ ᱠᱷᱚᱱᱟᱜ ᱵᱮᱥ, ᱢᱟᱱᱮ ᱜᱚᱴᱟ ᱡᱟᱭᱜᱟ ᱠᱷᱚᱱᱟᱜ ᱢᱟᱱᱮ ᱨᱮᱡᱟᱞᱴ ᱵᱚᱱ, ᱢᱟᱱᱮ ᱯᱷᱟᱭᱱᱮᱞ ᱵᱚᱱ ᱤᱫᱤ ᱢᱟ᱾ ᱦᱮᱸ, ᱡᱟᱦᱟᱸ ᱦᱩᱭᱱᱟ ᱱᱟᱛᱮ ᱨᱟᱸᱪᱤ ᱯᱟᱥᱴᱟ ᱦᱩᱭᱱᱟ, ᱦᱟᱱᱛᱮ ᱟᱵᱚᱣᱟᱜ ᱥᱟᱱᱛᱟᱞ ᱯᱟᱨᱜᱟᱱᱟ ᱦᱩᱭᱱᱟ, ᱫᱷᱟᱱᱵᱟᱫᱽ ᱵᱳᱠᱟᱨᱳ ᱮᱨᱤᱭᱟ ᱡᱟᱦᱟᱸ ᱦᱩᱭᱱᱟ, ᱵᱮᱝᱜᱚᱞ ᱦᱩᱭᱱᱟ, ᱩᱲᱤᱥᱥᱟ ᱦᱩᱭᱱᱟ, ᱢᱟᱱᱮ ᱡᱟᱦᱟᱸ ᱡᱟᱭᱜᱟ ᱨᱮᱜᱮ ᱱᱤᱭᱟᱹ ᱵᱟᱨ ᱫᱚ ᱱᱟᱜ ᱜᱚᱴᱟ ᱪᱷᱮᱛᱨᱚ ᱨᱮᱵᱚᱱ ᱪᱟᱞᱟᱜ ᱠᱟᱱᱟ, ᱦᱮᱸ ᱥᱮ? ᱮᱱᱠᱷᱟᱱ ᱚᱱᱟ ᱦᱤᱥᱟᱹᱵ ᱛᱮᱜᱮ ᱟᱵᱚ ᱫᱚ ᱱᱤᱭᱟᱹ ᱵᱟᱨ ᱫᱚ ᱴᱤᱢ ᱵᱚᱱ ᱠᱮᱴᱮᱡᱮᱜᱼᱟ ᱱᱟᱜ᱾ ᱟᱨ ᱢᱟᱱᱮ ᱟᱵᱚ ᱫᱚ ᱨᱮᱡᱟᱞᱴ ᱫᱚᱨᱠᱟᱨ ᱱᱤᱭᱟᱹ ᱵᱟᱨ ᱫᱚ, ᱢᱟᱱᱮ ᱫᱟᱲᱮ ᱫᱚᱨᱠᱟᱨ᱾ ᱢᱟᱲᱟᱝ ᱠᱷᱚᱱᱟᱜ ᱯᱨᱤᱯᱟᱨᱮᱥᱚᱱ ᱵᱟᱢ ᱫᱚᱦᱚᱭ ᱠᱷᱟᱱ ᱢᱟ ᱪᱮᱫ ᱡᱤᱱᱤᱥ ᱵᱟᱭ ᱜᱟᱱᱚᱜᱼᱟ᱾ ᱡᱟᱦᱟᱱᱟᱜ ᱡᱤᱱᱤᱥ ᱜᱮ ᱢᱟᱱᱮ ᱴᱟᱴᱠᱟ ᱥᱚᱴ ᱢᱚᱴ ᱚᱱᱟ ᱵᱟᱯᱞᱟ ᱚᱲᱟᱜ ᱥᱮᱴᱮᱨ ᱠᱟᱛᱮ ᱵᱮᱸᱜᱟᱲ ᱵᱤᱞᱟᱹᱛᱤᱢ ᱨᱚᱦᱚᱭ ᱠᱷᱟᱱ ᱢᱟ ᱵᱟᱭ ᱦᱩᱭᱩᱜᱼᱟ᱾ ᱢᱟᱱᱮ ᱢᱟᱲᱟᱝ ᱠᱷᱚᱱᱟᱜ ᱜᱮ ᱡᱟᱦᱟᱸ ᱟᱹᱰᱤ ᱠᱩᱨᱩᱢᱩᱴᱩ ᱪᱷᱩᱴᱟᱹᱣ ᱫᱚᱨᱠᱟᱨ ᱪᱮ ᱵᱟᱝ? ᱟᱫᱚ ᱚᱱᱟ ᱦᱤᱥᱟᱹᱵ ᱛᱮ ᱱᱟᱦᱟᱜ ᱠᱚᱲᱟ ᱠᱚ ᱢᱤᱫ ᱦᱩᱭᱱᱟ ᱟᱨ ᱠᱚᱲᱟ ᱠᱚ ᱡᱟᱣᱨᱟᱭᱮᱱᱟᱞᱮ᱾ ᱱᱤᱛᱚᱜ ᱢᱟ ᱥᱤᱛᱩᱝ ᱦᱚᱸ ᱥᱤᱛᱩᱝ ᱠᱟᱱᱟ, ᱤᱱᱟᱹ ᱯᱚᱨᱮ ᱡᱮ ᱡᱟᱦᱟᱨᱚᱜ ᱟᱞᱮ᱾ ᱟᱫᱚ ᱴᱤᱢ ᱵᱟᱨᱮ ᱛᱮᱜᱮ ᱱᱟᱦᱟᱜ ᱱᱮᱥᱟᱜ ᱴᱤᱢ ᱱᱟᱦᱟᱜ ᱠᱮᱴᱮᱡ ᱦᱩᱭᱩᱜᱼᱟ, ᱚᱱᱟ ᱵᱟᱨᱮ ᱛᱮᱜᱮ ᱱᱟᱦᱟᱜ ᱢᱤᱴᱤᱝ ᱦᱩᱭᱱᱟ ᱵᱟᱪᱮ᱾ ᱦᱳᱭ, ᱦᱳᱭ, ᱟᱫᱚ ᱴᱷᱤᱠ ᱜᱮᱭᱟ, ᱱᱤᱦᱟᱹᱛᱤ ᱱᱮᱥᱟᱜ ᱵᱮᱥ ᱠᱷᱮᱞ ᱠᱟᱛᱮ ᱨᱮᱡᱟᱞᱴ ᱦᱩᱭᱩᱜᱼᱟ ᱢᱮᱱᱛᱮ ᱡᱚᱛᱚ ᱠᱚᱲᱟ ᱠᱚ ᱢᱮᱱᱮᱫᱼᱟ ᱱᱟᱦᱟᱜ, ᱟᱨ ᱱᱟᱨᱟᱱ ᱫᱟ ᱦᱚᱸᱭ ᱢᱮᱱᱮᱫᱼᱟ ᱱᱮᱥ ᱫᱚ ᱠᱮᱴᱮᱡ ᱟᱵᱚ, ᱚᱱᱟ ᱦᱤᱥᱟᱹᱵ ᱛᱮ ᱪᱮᱫ ᱠᱚ ᱡᱟᱦᱟᱸ ᱛᱤᱱᱟᱹᱜ ᱠᱟᱹᱢᱤ ᱦᱩᱭᱩᱜᱼᱟ ᱚᱱᱟ ᱢᱟᱱᱮ ᱵᱷᱚᱨᱯᱩᱨ ᱯᱩᱨᱩᱱ ᱟᱵᱚ᱾ ᱟᱫᱚ ᱴᱷᱤᱠ ᱜᱮᱭᱟ ᱱᱟᱦᱟᱜ, ᱚᱱᱟ ᱵᱟᱲᱟᱭ ᱦᱚᱪᱚ ᱠᱮᱫ ᱯᱮᱭᱟᱞᱮ᱾ ᱟᱨ ᱱᱮᱥᱟᱜ ᱥᱤᱡᱮᱱ ᱢᱟ ᱱᱟᱦᱟᱜ ᱱᱤᱦᱟᱹᱛᱤ ᱡᱩᱱ ᱯᱚᱨᱮ ᱩᱛᱟᱹᱨ ᱜᱮ ᱱᱟᱦᱟᱜ ᱥᱴᱟᱨᱴᱤᱝ ᱚᱜᱼᱟ᱾ ᱱᱤᱛᱚᱜ ᱢᱟ ᱞᱤᱜᱽ ᱠᱚᱦᱚᱸ ᱪᱟᱹᱞᱩᱜ ᱠᱟᱱᱟ ᱥᱮ? ᱟᱪᱪᱷᱟ ᱫᱟ᱾ ᱦᱳᱭ, ᱱᱤᱛᱚᱜ ᱢᱟ ᱞᱤᱜᱽ ᱠᱚ ᱱᱟᱦᱟᱜ ᱪᱟᱹᱞᱩᱜ ᱠᱟᱱᱟ, ᱢᱟᱱᱮ ᱡᱩᱱ ᱯᱚᱨᱮ ᱜᱮ ᱱᱟᱦᱟᱜ ᱡᱟᱦᱟᱸ ᱞᱮᱠᱟ ᱜᱮ ᱪᱮᱫ ᱞᱤᱜᱽ ᱛᱟᱵᱚᱱ ᱱᱚᱣᱟ ᱪᱟᱵᱟᱜ ᱛᱟᱵᱚᱱ, ᱩᱥᱠᱮ ᱜᱮ ᱱᱟᱦᱟᱜ ᱟᱵᱚᱣᱟᱜ ᱫᱚ ᱥᱩᱨᱩᱣᱟᱛ ᱵᱚᱱ ᱥᱴᱟᱨᱴᱟ᱾ ᱟᱪᱪᱷᱟ, ᱟᱫᱚ ᱚᱱᱟ ᱠᱚᱜᱮ ᱱᱟᱦᱟᱜ ᱪᱚᱞᱚ ᱟᱞᱮᱭᱟᱜ ᱢᱚᱱᱮ ᱛᱮ ᱢᱟ ᱱᱟᱦᱟᱜ ᱵᱚᱱ ᱠᱮᱴᱮᱡᱮᱫ ᱜᱮᱭᱟ, ᱵᱮᱥ ᱵᱚᱱ ᱫᱮᱠᱷᱟᱣ ᱟᱠᱚᱣᱟ ᱢᱮᱱᱛᱮ ᱱᱟᱦᱟᱜ᱾ ᱢᱟᱱᱮ ᱡᱟᱦᱟᱸ ᱛᱤᱱᱟᱹᱜ ᱜᱮ ᱯᱟᱵᱽᱞᱤᱠ ᱟᱵᱚᱨᱮᱱ ᱯᱷᱮᱱ ᱯᱷᱚᱞᱳᱭᱤᱝ ᱠᱚ ᱢᱮᱱᱟᱜ ᱠᱚᱣᱟ, ᱡᱮᱢᱚᱱ ᱛᱮ ᱩᱱᱠᱩ ᱨᱟᱹᱥᱠᱟᱹ ᱨᱮᱠᱚ ᱵᱩᱡᱷᱟᱹᱣ ᱢᱟ ᱡᱮ ᱱᱤᱭᱟᱹ ᱵᱟᱨ ᱫᱚ ᱵᱮᱥ ᱠᱷᱚᱱᱟᱜ ᱵᱮᱥ ᱠᱤᱝᱯᱷᱤᱥᱟᱨ ᱢᱟᱱᱮ ᱵᱮᱥ ᱮ ᱠᱷᱮᱞ ᱢᱟ᱾ ᱦᱮᱸ, ᱟᱫᱚ ᱟᱞᱮ ᱢᱟ ᱠᱩᱨᱩᱢᱩᱴᱩ ᱵᱚᱱ ᱪᱷᱩᱴᱟᱹᱣ ᱟᱠᱟᱱ ᱜᱮᱭᱟ ᱱᱟᱦᱟᱜ᱾ ᱟᱫᱚ ᱧᱮᱞᱮᱫᱼᱟ ᱵᱚᱱ ᱪᱤᱠᱟᱹᱜ ᱠᱟᱱᱟ, ᱜᱮᱢ ᱪᱮᱛᱟᱱ ᱨᱮ ᱵᱟᱭ ᱢᱮᱱᱚᱜᱚᱜᱼᱟ᱾ ᱦᱳᱭ, ᱥᱮ ᱪᱮᱫ ᱞᱮᱠᱟ? ᱦᱳᱭ, ᱦᱳᱭ᱾ ᱦᱳᱭ, ᱟᱫᱚ ᱢᱚᱱᱳᱵᱚᱞ ᱫᱚ ᱯᱩᱨᱟᱹ ᱵᱷᱚᱨᱯᱩᱨ ᱢᱟᱱᱮ ᱠᱚᱱᱯᱷᱤᱰᱮᱱᱥ ᱛᱟᱦᱮᱱ ᱫᱚᱨᱠᱟᱨ, ᱛᱚᱵᱮ ᱩᱛᱟᱹᱨ ᱜᱮ ᱜᱟᱱᱚᱜᱼᱟ᱾ ᱦᱳᱭ᱾ ᱵᱟᱠᱷᱟᱱ ᱫᱚ ᱢᱚᱱᱮᱢ ᱞᱤᱪᱟᱹᱲᱟ, ᱦᱮᱴ ᱫᱟᱲᱮᱭᱟᱜᱼᱟ ᱪᱮ ᱵᱟᱝ, ᱚᱱᱠᱟ ᱠᱷᱟᱱ ᱫᱚ ᱵᱟᱭ ᱜᱟᱱᱚᱜᱼᱟ, ᱨᱮᱡᱟᱞᱴ ᱵᱟᱭ ᱜᱟᱱᱚᱜᱼᱟ᱾ ᱟᱫᱚ ᱱᱮᱥ ᱫᱚ ᱱᱟᱦᱟᱜ ᱯᱩᱨᱟᱹ ᱢᱟᱱᱮ ᱫᱟᱲᱮ ᱞᱟᱜᱟᱣ ᱠᱟᱛᱮᱫ ᱜᱮ ᱱᱟᱦᱟᱜ ᱢᱟᱱᱮ ᱮᱱᱮᱡ ᱦᱩᱭᱩᱜᱼᱟ, ᱟᱨ ᱡᱮᱢᱚᱱ ᱨᱮᱡᱟᱞᱴᱚᱜ ᱢᱟ ᱚᱱᱟ ᱟᱥᱟ ᱫᱚᱦᱚ ᱠᱟᱛᱮᱫ ᱜᱮ ᱱᱟᱦᱟᱜ ᱮᱱᱮᱡ ᱦᱩᱭᱩᱜᱼᱟ ᱪᱮᱫᱟᱜ᱾ ᱯᱨᱚᱛᱷᱚᱢ ᱨᱤᱧ ᱫᱮᱠᱷᱟᱣ ᱟᱯᱮ ᱠᱟᱱᱟ ᱢᱚᱜᱽᱞᱟ ᱠᱤᱝᱯᱷᱤᱥᱚᱨ ᱠᱚᱲᱟ ᱜᱮ ᱱᱟᱦᱟᱜ, ᱟᱨ ᱥᱮᱠᱮᱱᱰ ᱨᱮ ᱵᱤᱡᱚᱭ ᱵᱚᱠᱚᱧ᱾ ᱵᱚᱠᱚᱧ ᱟᱹᱰᱤ ᱦᱤᱨᱳᱢ ᱧᱮᱞᱚᱜ ᱠᱟᱱ ᱫᱚ᱾ ᱟᱨ ᱚᱱᱟ ᱯᱮᱱᱰᱨᱚᱢ ᱯᱞᱟᱥ ᱡᱟᱦᱟᱸᱢ ᱚᱡᱚᱜᱮᱜᱼᱟ, ᱚᱱᱟ ᱫᱚ ᱠᱟᱹᱴᱤᱡ ᱦᱟᱹᱴᱤᱧ ᱟᱹᱧ ᱢᱮ ᱱᱟᱦᱟᱜ, ᱤᱧ ᱦᱚᱸᱧ ᱚᱡᱚᱜ ᱧᱚᱜᱟ, ᱵᱟᱱᱟ ᱦᱚᱲ ᱞᱟᱝ ᱮᱥᱮᱞ ᱧᱚᱜᱚᱜᱼᱟ ᱥᱮᱢ ᱥᱮᱢ᱾ ᱟᱨ ᱱᱚᱛᱮ ᱨᱮ ᱢᱮᱱᱟᱜᱼᱟ ᱢᱟᱰᱩᱥ ᱵᱚᱠᱚᱧ ᱟᱨ ᱡᱚᱜᱚᱛ ᱵᱟᱥᱠᱮ, ᱱᱚᱛᱮ ᱨᱮ ᱨᱚᱧᱡᱤᱛ ᱵᱚᱠᱚᱧ᱾ ᱟᱨ ᱠᱚᱢᱮᱱᱴ ᱟᱹᱰᱤ ᱰᱷᱮᱨ ᱦᱤᱡᱩᱜ ᱠᱟᱱᱟ, ᱨᱚᱧᱡᱤᱛ ᱵᱚᱠᱚᱧ ᱪᱮᱫᱟᱜ ᱵᱟᱭ ᱦᱤᱡᱩᱜ ᱠᱟᱱᱟ ᱴᱟᱴᱟ ᱢᱳᱴᱚᱨ ᱯᱨᱮᱠᱴᱤᱥ? ᱟᱫᱚ ᱵᱚᱠᱚᱧ ᱢᱟᱥᱮ ᱞᱟᱹᱭ ᱧᱚᱜ ᱟᱠᱚ ᱢᱮ, ᱪᱮᱫ ᱠᱷᱟᱹᱛᱤᱨ ᱵᱟᱢ ᱥᱮᱱᱚᱜ ᱠᱟᱱᱟ? ᱪᱟᱞᱟᱜ ᱦᱩᱭᱩᱜᱼᱟ ᱜᱟᱯᱟ ᱠᱷᱚᱱᱟᱜ᱾ ᱜᱟᱯᱟ ᱠᱷᱚᱱᱟᱜ? ᱦᱳᱭ᱾ ᱛᱮᱦᱮᱧ ᱨᱚᱵᱤᱵᱟᱨ ᱠᱟᱱᱟ, ᱜᱟᱯᱟ ᱥᱳᱢᱵᱟᱨ ᱠᱷᱚᱱᱟᱜ ᱱᱟᱦᱟᱜ ᱯᱨᱮᱠᱴᱤᱥ ᱮ ᱥᱮᱱᱚᱜᱼᱟ ᱵᱚᱠᱚᱧ᱾ ᱠᱚᱱᱴᱤᱱᱤᱭᱩ ᱛᱟᱦᱮᱸ ᱦᱩᱭᱩᱜᱼᱟ᱾ ᱜᱟᱯᱟ ᱠᱷᱚᱱᱟᱜ ᱠᱚᱱᱴᱤᱱᱤᱭᱩ᱾ ᱟᱨ ᱪᱮᱫ ᱠᱷᱟᱹᱛᱤᱨ ᱵᱟᱢ ᱥᱮᱱᱚᱜ ᱠᱟᱱᱟ ᱛᱟᱦᱮᱸᱫ? ᱪᱮᱫ ᱚᱥᱩᱵᱤᱫᱷᱟ ᱛᱟᱦᱮᱸ ᱞᱮᱱᱟ? ᱚᱥᱩᱵᱤᱫᱷᱟ ᱠᱟᱹᱡ ᱟᱹᱰᱤ ᱡᱟᱹᱥᱛᱤ ᱥᱤᱛᱩᱝ ᱠᱟᱱᱟ ᱥᱮ, ᱚᱱᱟᱛᱮ ᱵᱟᱹᱧ ᱪᱟᱞᱟᱣ ᱟᱨ ᱦᱚᱲᱢᱚ ᱠᱚ ᱱᱟᱥᱮᱱᱟᱜ ᱠᱟᱹᱴᱤᱡ ᱤᱭᱟᱹ ᱫᱷᱟᱨᱟ, ᱠᱷᱩᱵᱽᱨᱟᱹᱣ ᱫᱷᱟᱨᱟ ᱧᱚᱜ ᱞᱮᱱᱟ ᱯᱟᱞᱮᱫ ᱠᱚᱢ ᱥᱚᱢ᱾ ᱟᱪᱪᱷᱟ, ᱴᱷᱤᱠ ᱜᱮᱭᱟ, ᱱᱤᱛᱚᱜ ᱫᱚ ᱯᱩᱨᱟᱹ ᱯᱷᱤᱴ ᱨᱮ ᱢᱮᱱᱟᱢᱟ ᱛᱚ? ᱟᱨ ᱵᱟᱹᱦᱩ ᱵᱮᱥ ᱴᱷᱤᱠ ᱡᱚᱢᱮ ᱵᱮᱱᱟᱢ ᱠᱟᱱᱟ ᱛᱚ, ᱟᱢᱟᱜ ᱦᱩᱱᱟᱹᱝ ᱠᱮᱴᱮᱡ ᱢᱮᱴᱮᱡ ᱛᱟᱦᱮᱱ ᱫᱚᱨᱠᱟᱨ᱾ ᱟᱪᱪᱷᱟ, ᱴᱷᱤᱠ ᱜᱮᱭᱟ, ᱵᱟᱭ ᱠᱟᱹᱢᱤ ᱠᱟᱱᱟ᱾ ᱟᱨ ᱱᱚᱛᱮ ᱨᱮ ᱵᱩᱫᱷᱮ ᱫᱟ ᱟᱨ ᱵᱟᱫ ᱵᱟᱹᱠᱤ ᱠᱚᱲᱟ ᱡᱟᱦᱟᱸ ᱛᱤᱱᱟᱹᱜ ᱠᱚ ᱛᱟᱦᱮᱸ ᱞᱮᱱᱟ, ᱩᱱᱠᱩ ᱫᱚᱠᱚ ᱢᱟᱲᱟᱝ ᱜᱚᱫ ᱮᱱᱟ ᱛᱟᱵᱚᱱ, ᱩᱴᱷᱟᱹᱣ ᱤᱫᱤ ᱜᱚᱫ ᱮᱱᱟ ᱠᱚ᱾ ᱟᱨ ᱱᱚᱣᱟ ᱫᱷᱟᱣ ᱫᱚ ᱱᱟᱦᱟᱜ ᱱᱩᱠᱩ ᱠᱚᱲᱟ ᱛᱮᱜᱮ ᱱᱟᱦᱟᱜ ᱴᱤᱢ ᱠᱚᱫᱚ ᱠᱮᱴᱮᱡ ᱦᱩᱭᱩᱜᱼᱟ᱾ ᱟᱨ ᱠᱤᱥᱟᱱ ᱫᱟ, ᱨᱟᱡᱟ ᱫᱟ ᱠᱚᱫᱚ ᱵᱟᱠᱚ ᱦᱮᱡ ᱞᱮᱱᱟ ᱛᱮᱦᱮᱧ ᱫᱚ᱾ ᱟᱨ ᱫᱟᱫᱟ ᱜᱮ, ᱢᱟ ᱛᱚᱵᱮ ᱱᱤᱛᱚᱜ ᱫᱚ ᱟᱠᱷᱲᱟ ᱵᱚ ᱵᱷᱟᱸᱜᱚᱲ ᱩᱛᱟᱹᱨᱟ ᱪᱮ? ᱦᱳᱭ, ᱚᱱᱠᱟ ᱱᱤᱛᱚᱜ ᱫᱚ ᱤᱱᱟᱹᱜ ᱠᱟᱜ ᱵᱚᱱ, ᱦᱮᱸ ᱥᱮ? ᱜᱟᱯᱟ ᱠᱷᱚᱱᱟᱜ ᱜᱮ ᱛᱮᱦᱮᱧ ᱡᱟᱦᱟᱸ ᱵᱚᱱ ᱱᱤᱨᱱᱚᱭ ᱠᱮᱜᱼᱟ, ᱚᱱᱟ ᱜᱮ ᱜᱟᱯᱟ ᱠᱷᱚᱱᱟᱜ ᱠᱩᱨᱩᱢᱩᱴᱩ ᱪᱷᱩᱴᱟᱹᱜ ᱢᱟ᱾ ᱦᱳᱭ ᱛᱚ᱾ ᱥᱮ ᱪᱮᱫ ᱞᱮᱠᱟ? ᱦᱳᱭ, ᱦᱳᱭ᱾ ᱦᱮᱸ᱾ ᱦᱳᱭ, ᱴᱷᱤᱠ ᱜᱮᱭᱟ ᱛᱚᱵᱮ ᱫᱟ᱾ ᱟᱨ ᱡᱤᱞ ᱠᱚ ᱥᱟᱨᱮᱡ ᱟᱠᱟᱱᱟ ᱥᱮ ᱵᱟᱝ? ᱥᱟᱨᱮᱡ ᱢᱟ᱾ ᱵᱟᱵᱟ᱾ ᱡᱤᱞ ᱫᱚ ᱵᱟᱞᱮ ᱡᱚᱢ ᱪᱟᱵᱟ ᱫᱟᱲᱮᱭᱟᱫ ᱜᱮᱭᱟ ᱛᱟᱵᱚᱱ, ᱱᱚᱜᱼᱚᱭ ᱥᱟᱨᱮᱡ ᱟᱠᱟᱱ ᱜᱮᱭᱟ᱾ ᱟᱪᱪᱷᱟ, ᱱᱚᱣᱟ ᱵᱷᱟᱜᱽ ᱫᱚ ᱱᱟᱦᱟᱜ ᱚᱠᱚᱭᱟᱜ ᱵᱷᱟᱜᱽ ᱠᱟᱱᱟ, ᱡᱚᱜᱚᱛ ᱫᱟ? ᱤᱧᱟᱹᱜ? ᱵᱟᱝᱟ, ᱤᱧ ᱫᱚᱧ ᱤᱱᱟᱹᱜ ᱠᱟᱜ ᱛᱮ ᱤᱧ ᱫᱚ᱾ ᱛᱟᱵᱚᱱ ᱛᱮᱦᱮᱧ ᱵᱟᱝ ᱵᱟᱝ ᱛᱮ ᱚᱲᱟᱜ ᱤᱧ ᱦᱮᱡ ᱮᱱ ᱜᱮᱭᱟ, ᱟᱨ ᱜᱟᱯᱟ ᱦᱚᱸ ᱠᱟᱹᱢᱤ ᱢᱮᱱᱟᱜ ᱧᱚᱜᱼᱟ᱾ ᱟᱨ ᱵᱟᱵᱟ ᱟᱭᱳ ᱛᱟᱹᱠᱤᱱ ᱦᱚᱸ ᱡᱟᱹᱥᱛᱤᱧ ᱩᱭᱦᱟᱹᱨ ᱠᱮᱫ ᱠᱤᱱᱟ ᱛᱟᱵᱚᱱ, ᱚᱱᱟ ᱦᱤᱥᱟᱹᱵ ᱛᱮ ᱚᱲᱟᱜ ᱦᱮᱡ ᱦᱩᱭᱮᱱ ᱜᱮᱭᱟ᱾ ᱟᱨ ᱧᱤᱫᱟᱹ ᱦᱚᱸ ᱟᱹᱰᱤ ᱛᱮᱫ ᱜᱮ ᱧᱤᱫᱟᱹᱭᱮᱱᱟ᱾ ᱤᱧ ᱵᱟᱵᱟ ᱫᱚ ᱱᱚᱛᱮ ᱦᱟᱣᱟ ᱠᱟᱹᱴᱤᱡ ᱡᱚᱢ ᱧᱚᱜ ᱜᱮ, ᱩᱫᱽᱜᱟᱹᱨ ᱜᱮ ᱵᱩᱡᱷᱟᱹᱜ ᱠᱟᱱᱟ ᱱᱚᱣᱟ ᱟᱹᱛᱩ ᱫᱤᱥᱚᱢ ᱨᱮᱦᱚᱸ᱾ ᱤᱧ ᱢᱮᱱᱟ ᱯᱟᱞᱮ ᱴᱟᱴᱟ ᱵᱟᱡᱟᱨ ᱨᱮᱜᱮ ᱩᱫᱽᱜᱟᱹᱨ ᱠᱟᱱᱟ ᱛᱟᱵᱚᱱ᱾ ᱟᱨ ᱤᱧ ᱵᱟᱵᱟ ᱫᱚ ᱛᱮᱦᱮᱧ ᱫᱚ ᱯᱩᱨᱟᱹ ᱩᱫᱽᱜᱟᱹᱨ ᱠᱟᱱᱟ, ᱨᱟᱪᱟ ᱨᱮᱜᱮ ᱜᱤᱛᱤᱡ ᱟᱭ ᱯᱟᱞᱮᱫ, ᱡᱟᱦᱟᱸ ᱵᱩᱡᱷᱟᱹᱜ ᱠᱟᱱᱟ ᱦᱟᱣᱟ ᱠᱚᱭ ᱡᱚᱢ ᱧᱚᱜ ᱮ, ᱱᱚᱰᱮ ᱯᱩᱨᱟᱹ ᱯᱟᱨᱠᱚᱢ ᱵᱤᱞ ᱠᱟᱛᱮᱫ ᱜᱤᱛᱤᱡ ᱟᱠᱟᱱᱟ᱾ ᱦᱮᱸ ᱵᱟ? ᱦᱳᱭ᱾ ᱟᱨ ᱩᱫᱽᱜᱟᱹᱨ ᱜᱮ ᱵᱩᱡᱷᱟᱹᱜ ᱠᱟᱱᱟ ᱯᱟᱞᱮᱫ ᱡᱟᱹᱥᱛᱤ᱾ ᱩᱫᱽᱜᱟᱹᱨ ᱵᱩᱡᱷᱟᱹᱜ ᱠᱟᱱᱟ ᱟᱨ ᱨᱟᱪᱟ ᱫᱚ ᱦᱚᱭ ᱠᱚ ᱵᱟᱡᱟᱜ ᱠᱟᱱᱟ᱾ ᱦᱳᱭ ᱛᱚ᱾ ᱟᱹᱰᱤ ᱪᱮᱨᱦᱟ ᱜᱮ ᱛᱟᱵᱚᱱ᱾ ᱟᱨ ᱱᱚᱛᱮ ᱟᱞᱮ ᱵᱟᱲᱜᱮ ᱯᱟᱥᱴᱟ ᱢᱟ ᱯᱩᱨᱟᱹ ᱯᱷᱟᱸᱠᱟ ᱜᱮᱭᱟ ᱪᱮ, ᱮᱱᱠᱷᱟᱱ ᱱᱚᱛᱮ ᱠᱷᱚᱱᱟᱜ ᱯᱩᱨᱟᱹ ᱪᱮᱨᱦᱟ ᱦᱟᱣᱟ ᱵᱟᱡᱟᱜ ᱠᱟᱱᱟ᱾ ᱟᱭᱳ ᱛᱟᱠᱚ ᱫᱚ ᱱᱟᱦᱟᱜ ᱫᱟᱠᱟ ᱠᱚᱫᱚ ᱠᱚ ᱡᱚᱢ ᱩᱴᱷᱟᱹᱣ ᱜᱚᱫ ᱠᱮᱜᱼᱟ, ᱵᱟᱹᱴᱤ ᱜᱟᱥᱟᱣ ᱜᱚᱫ ᱠᱮᱜᱼᱟ, ᱵᱟᱪᱮ ᱩᱠᱩᱨᱤᱡ ᱵᱟᱹᱴᱤ ᱫᱚ? ᱱᱚᱜᱼᱚᱭ ᱵᱟ, ᱜᱟᱥᱟᱣ ᱠᱟᱛᱮ ᱦᱮᱡ ᱜᱚᱫ ᱮᱱᱟ᱾ ᱟᱨ ᱵᱟᱝ ᱵᱟᱝ ᱛᱮ ᱴᱟᱴᱠᱟ ᱜᱤᱧ ᱢᱩᱞᱩᱜ ᱜᱚᱫ ᱮᱱᱟ᱾ ᱤᱧ ᱧᱮᱞᱛᱮ ᱤᱧ ᱟᱭᱳ ᱦᱚᱸ ᱯᱩᱨᱟᱹᱭ ᱠᱩᱥᱤ ᱜᱚᱫ ᱮᱱᱟ᱾ ᱠᱩᱥᱤᱭᱮᱱᱟ ᱪᱮ ᱵᱟᱝ? ᱟᱹᱰᱤ ᱡᱳᱨᱤᱧ ᱠᱩᱥᱤᱭᱮᱱᱟ ᱵᱟ᱾ ᱟᱨ ᱫᱟᱠᱟ ᱠᱚᱯᱮ ᱡᱚᱢ ᱠᱮᱜᱼᱟ ᱛᱚ? ᱦᱳᱭ᱾ ᱪᱮᱫ ᱩᱛᱩ? ᱫᱟᱹᱞ ᱠᱚᱜᱮᱧ ᱩᱛᱩ ᱟᱠᱟᱫᱼᱟ ᱟᱨ ᱜᱷᱟᱸᱜᱽᱨᱟ ᱠᱚ ᱟᱹᱞᱩ ᱠᱚ ᱢᱤᱫᱴᱟᱝ ᱨᱮ᱾ ᱟᱫᱚᱧ ᱢᱮᱱᱮᱫᱼᱟ, ᱵᱟᱵᱟ ᱟᱭᱳ ᱛᱟᱹᱠᱤᱱᱤᱧ ᱦᱤᱨᱤ ᱟᱹᱜᱩ ᱠᱤᱱ ᱜᱮᱭᱟᱧ ᱢᱮᱱᱮᱫᱼᱟ, ᱦᱮᱡ ᱮᱱ ᱜᱤᱭᱟᱹᱧ ᱤᱧᱦᱚᱸ, ᱟᱹᱵᱤᱱᱟᱜ ᱫᱩᱞᱟᱹᱲ ᱦᱚᱸ ᱛᱚ ᱵᱟᱹᱧ ᱦᱤᱲᱤᱧ ᱫᱟᱲᱮᱭᱟᱜ ᱠᱟᱱᱟ, ᱟᱫᱚ ᱦᱮᱡ ᱦᱩᱭᱟᱫᱤᱧ ᱜᱮᱭᱟ᱾ ᱟᱫᱚ ᱫᱟᱠᱟ ᱠᱚ ᱡᱚᱛᱚ ᱯᱮ ᱡᱚᱢ ᱪᱟᱵᱟ ᱨᱮᱰᱤ ᱦᱩᱭᱱᱟ? ᱦᱳᱭ, ᱟᱨ ᱟᱢᱮᱢ ᱦᱮᱡ ᱮᱱᱟ, ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱛᱟᱵᱚᱱ, ᱟᱨ ᱪᱮᱫ ᱤᱧ ᱢᱮᱱᱟ, ᱵᱟᱝ ᱵᱟᱝ ᱛᱮ ᱚᱲᱟᱜ ᱢᱟᱧ ᱥᱮᱴᱮᱨ ᱩᱛᱟᱹᱨᱮᱱ ᱜᱮᱭᱟ, ᱟᱨ ᱵᱟᱵᱟ ᱟᱭᱳ ᱛᱟᱹᱠᱤᱱᱟᱜ ᱫᱩᱞᱟᱹᱲ ᱦᱚᱸ ᱵᱟᱹᱧ ᱦᱤᱲᱤᱧ ᱫᱟᱲᱮᱭᱟᱫᱼᱟ᱾ ᱟᱹᱰᱤ ᱥᱚᱠᱛᱚ ᱜᱤᱧ ᱩᱭᱦᱟᱹᱨ ᱩᱛᱟᱹᱨ ᱠᱮᱫ ᱠᱤᱱᱟ, ᱤᱧ ᱦᱚᱸᱧ ᱥᱚᱨ ᱥᱮᱴᱮᱨᱮᱱ ᱜᱮᱭᱟ, ᱟᱨ ᱪᱮᱫ ᱤᱧ ᱢᱮᱱᱟ, ᱱᱤᱛᱚᱜ ᱢᱟ ᱟᱹᱭᱩᱵ ᱦᱚᱸ ᱟᱹᱭᱩᱵ ᱮᱱᱟ ᱟᱨ ᱵᱩᱥᱩᱵ ᱚᱲᱟᱜ ᱨᱮᱜᱮᱧ ᱜᱤᱛᱤᱡ ᱠᱟᱱᱟ᱾ ᱱᱚᱜᱼᱚ ᱱᱚᱝᱠᱟ ᱵᱩᱥᱩᱵ ᱚᱲᱟᱜ ᱛᱟᱵᱚᱱ, ᱟᱨ ᱩᱫᱽᱜᱟᱹᱨ ᱢᱟ ᱟᱹᱰᱤ ᱵᱟᱝ ᱴᱷᱤᱠ ᱩᱫᱽᱜᱟᱹᱨ ᱠᱟᱱᱟ᱾ ᱤᱧ ᱢᱮᱱᱟ ᱯᱟᱞᱮ ᱴᱟᱴᱟ ᱵᱟᱡᱟᱨ ᱨᱮᱜᱮ ᱱᱚᱝᱠᱟ ᱫᱚ ᱩᱫᱽᱜᱟᱹᱨ ᱠᱟᱱᱟ, ᱟᱹᱛᱩ ᱫᱤᱥᱚᱢ ᱨᱮᱦᱚᱸ ᱠᱮᱴᱮᱡ ᱜᱮ ᱩᱫᱽᱜᱟᱹᱨ ᱠᱟᱱᱟ ᱛᱟᱵᱚᱱ᱾ ᱟᱫᱚ ᱚᱲᱟᱜ ᱨᱮᱜᱮ ᱱᱟᱦᱟᱜ ᱤᱧ ᱜᱤᱛᱤᱡᱼᱟ, ᱯᱩᱨᱟᱹ ᱤᱧ ᱟᱭᱳ ᱟᱴᱮᱫ ᱴᱷᱤᱠ ᱟᱠᱟᱫᱤᱧᱟ, ᱠᱷᱟᱹᱞᱤ ᱟᱨᱟᱢ ᱜᱮ ᱱᱟᱦᱟᱜ ᱵᱟᱹᱠᱤ ᱢᱮᱱᱟᱜᱼᱟ᱾ ᱤᱧ ᱦᱚᱸ ᱛᱮᱦᱮᱧ ᱫᱚ ᱵᱟᱹᱧ ᱟᱨᱟᱢ ᱩᱛᱟᱹᱨ ᱟᱠᱟᱱᱟ ᱛᱟᱵᱚᱱ ᱛᱮᱦᱮᱧ ᱫᱚ᱾ ᱟᱨ ᱴᱟᱴᱟ ᱵᱟᱡᱟᱨ ᱠᱷᱚᱱᱟᱜ ᱱᱚᱰᱮ ᱫᱤᱥᱚᱢ ᱦᱤᱡᱩᱜ ᱦᱚᱸ ᱛᱟᱵᱚᱱ ᱟᱹᱰᱤ ᱠᱚᱥᱴᱚ ᱵᱩᱡᱷᱟᱹᱜ ᱠᱟᱱᱟ ᱱᱚᱣᱟ ᱥᱤᱛᱩᱝ ᱨᱮ᱾ ᱠᱷᱟᱹᱞᱤ ᱢᱟᱱᱮ ᱦᱤᱡᱩᱜ ᱡᱚᱠᱷᱚᱱ ᱢᱟᱱᱮ ᱚᱱᱠᱟ ᱮᱞᱟᱝ ᱵᱩᱡᱷᱟᱹᱜ ᱠᱟᱱᱟ ᱡᱮ ᱢᱟᱱᱮ ᱢᱮᱫᱦᱟ ᱠᱚ, ᱚᱱᱟ ᱦᱮᱞᱢᱮᱴ ᱠᱚ ᱵᱟᱢ ᱞᱟᱜᱟᱣ ᱠᱟᱜ ᱠᱷᱟᱱ ᱫᱚ ᱢᱮᱫᱦᱟ ᱠᱚᱢ ᱟᱛᱟᱨᱚᱜ ᱞᱮᱠᱟᱢ ᱵᱩᱡᱷᱟᱹᱣᱟ ᱛᱟᱵᱚᱱ, ᱟᱹᱰᱤ ᱢᱩᱥᱠᱤᱞ ᱜᱮ᱾ ᱟᱫᱚ ᱚᱲᱟᱜ ᱦᱚᱸ ᱥᱚᱦᱚᱨ ᱥᱮᱴᱮᱨ ᱦᱩᱭᱱᱟ ᱟᱨ ᱵᱷᱤᱰᱤᱭᱳ ᱨᱮᱦᱚᱸ ᱚᱱᱮ ᱚᱱᱠᱟᱧ ᱫᱮᱠᱷᱟᱣᱟᱫ ᱯᱮ ᱜᱮᱭᱟ ᱛᱟᱵᱚᱱ᱾ ᱟᱨ ᱜᱟᱯᱟ ᱦᱚᱸ ᱠᱟᱹᱢᱤ ᱢᱮᱱᱟᱜ ᱧᱚᱜᱼᱟ, ᱚᱱᱟ ᱦᱤᱥᱟᱹᱵ ᱛᱮ ᱱᱟᱦᱟᱜ ᱚᱲᱟᱜ ᱦᱚᱸ ᱦᱮᱡ ᱦᱩᱭᱮᱱ ᱜᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱡᱟᱹᱥᱛᱤ ᱵᱟᱝ ᱞᱚᱢᱵᱟ ᱠᱟᱛᱮᱫ ᱱᱮᱰᱮ ᱜᱮᱵᱚ ᱢᱩᱪᱟᱹᱫ ᱠᱟᱜ ᱤᱧ ᱢᱮᱱᱮᱫᱼᱟ᱾ ᱟᱫᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾